ᱵᱚᱭᱯᱷᱨᱮᱱᱰ᱾ ᱟᱨ ᱱᱤᱛᱚᱜ ᱫᱚ ᱱᱚᱜᱼᱚᱭ ᱱᱚᱝᱠᱟ ᱥᱩᱴᱤᱝ ᱞᱮ ᱪᱟᱞᱟᱜ ᱠᱟᱱᱟ᱾ ᱧᱩᱛᱩᱢ ᱵᱟᱢ ᱞᱟᱹᱭ ᱞᱮᱫ ᱛᱟᱢ᱾ ᱟᱨ ᱤᱧᱟᱹᱜ ᱧᱩᱛᱩᱢ ᱜᱮ ᱪᱩᱢᱠᱤ ᱠᱤᱥᱠᱩ, ᱵᱚᱞᱮ ᱵᱟᱲᱟᱭ ᱠᱟᱜ ᱜᱮᱭᱟ ᱯᱮ᱾ ᱟᱨ ᱞᱟᱦᱟ ᱠᱚᱨᱮ ᱦᱚᱸ ᱚᱱᱟ ᱠᱚ ᱪᱮ ᱯᱨᱚᱰᱟᱠᱥᱚᱱ ᱨᱤᱧ ᱠᱟᱹᱢᱤ ᱵᱟᱲᱟ ᱟᱠᱟᱫ ᱱᱤᱧ, ᱠᱚᱢᱮᱰᱤᱧ ᱥᱩᱴᱤᱝ ᱵᱟᱲᱟᱭᱮᱫ ᱛᱟᱦᱮᱱᱟ᱾ ᱦᱳᱭ᱾ ᱟᱨ ᱦᱩᱭᱩᱜ ᱠᱟᱱᱟ, ᱪᱮᱫ ᱤᱧ ᱢᱮᱱᱟ, ᱧᱮᱞ ᱵᱟᱲᱟ ᱟᱠᱟᱫᱤᱧ ᱜᱮᱭᱟ ᱯᱮ ᱯᱟᱪᱮᱫ ᱱᱟᱜ᱾ ᱴᱷᱤᱠ ᱜᱮᱭᱟ, ᱚᱱᱮ ᱚᱱᱠᱟ ᱟᱫᱚ ᱠᱚᱪᱮ ᱯᱤᱭᱳ ᱦᱟᱸᱜ ᱥᱩᱴᱤᱝ ᱪᱟᱹᱞᱩ ᱠᱟᱱᱟ᱾ ᱟᱪᱪᱷᱟ, ᱟᱢ ᱫᱚ ᱪᱤᱞᱤ ᱵᱟᱢ ᱞᱟᱹᱭ ᱞᱮᱫ? ᱚ, ᱤᱧ ᱫᱚ ᱠᱷᱩᱫᱱᱤ ᱵᱩᱰᱷᱤ ᱢᱮᱱᱛᱮ ᱱᱟᱜ ᱤᱧ ᱨᱳᱞᱮᱜᱼᱟ ᱱᱤᱧ᱾ ᱦᱮᱸ᱾ ᱟᱨ ᱠᱷᱚᱫᱟᱜ ᱤᱧ ᱪᱟᱞᱟᱜᱼᱟ ᱱᱟᱜ, ᱠᱷᱚᱫᱟ ᱵᱟᱲᱟ ᱠᱚᱣᱟᱹᱧ᱾ ᱠᱩᱲᱤ ᱠᱚ ᱵᱟᱝ? ᱦᱳᱭ, ᱦᱳᱭ᱾ ᱟᱪᱪᱷᱟ, ᱠᱚᱲᱟ ᱠᱚᱫᱚ ᱵᱟᱢ ᱠᱷᱚᱫᱟᱭᱮᱫ ᱠᱚᱣᱟ? ᱠᱚᱲᱟ ᱠᱚᱫᱚ ᱵᱟᱝ ᱜᱮ, ᱠᱚᱲᱟ ᱠᱚᱫᱚ ᱠᱷᱟᱹᱞᱤ ᱠᱩᱲᱤ ᱜᱮᱢ ᱠᱷᱚᱫᱟᱭᱮᱫ ᱠᱚᱣᱟ? ᱠᱷᱟᱹᱞᱤ ᱠᱩᱲᱤ ᱜᱤᱧ ᱠᱷᱚᱫᱟᱭᱮᱫ ᱠᱚᱣᱟ, ᱠᱚᱲᱟ ᱠᱚᱫᱚ ᱵᱟᱹᱧ ᱠᱷᱚᱫᱟᱭᱮᱫ ᱠᱚᱣᱟ᱾ ᱟᱨ ᱪᱮᱫ ᱤᱧ ᱢᱮᱱᱟ, ᱦᱚᱸᱜᱼᱚᱭ ᱱᱚᱣᱟ ᱛᱤᱧ ᱫᱚ ᱵᱮᱜᱽ ᱠᱟᱱᱟ᱾ ᱟᱨ ᱤᱧ ᱥᱟᱞᱟᱜ ᱛᱮ ᱛᱟᱲᱟᱢ ᱟᱠᱟᱫ ᱟᱭ ᱠᱩᱱᱩ᱾ ᱟᱨ ᱦᱟᱹᱱᱠᱩ ᱠᱚ ᱢᱟᱲᱟᱝ ᱠᱟᱱ ᱛᱟᱞᱮᱭᱟ, ᱩᱱᱠᱩ ᱠᱚ ᱪᱟᱞᱟᱜ ᱠᱟᱱᱟ᱾ ᱟᱨ ᱪᱮᱫ ᱤᱧ ᱢᱮᱱᱟ, ᱩᱱᱤ ᱜᱤᱫᱽᱨᱟᱹ ᱦᱚᱸ ᱟᱞᱮᱭᱤᱡ ᱜᱮ, ᱩᱱᱠᱤᱱ ᱵᱟᱱᱟᱨ ᱥᱟᱨᱟ ᱟᱞᱮ ᱨᱮᱱ ᱜᱮ᱾ ᱟᱨ ᱪᱮᱫ ᱤᱧ ᱢᱮᱱᱟ, ᱟᱹᱰᱤ ᱨᱟᱹᱥᱠᱟᱹ ᱵᱩᱡᱷᱟᱹᱜ ᱠᱟᱱᱟ ᱥᱩᱴᱤᱝ ᱦᱩᱭᱩᱜ ᱞᱟᱹᱜᱤᱫ ᱥᱮ᱾ ᱟᱨ ᱪᱮᱫ ᱤᱧ ᱢᱮᱱᱟ, ᱵᱮᱥ ᱜᱮ᱾ ᱦᱳ, ᱢᱟ ᱛᱮᱦᱮᱧ ᱫᱚ ᱤᱱᱠᱟᱹ ᱜᱮ ᱱᱤᱛᱚᱜ ᱫᱚ᱾ ᱟᱨ ᱱᱮᱠᱥᱴ ᱴᱟᱭᱤᱢ ᱵᱚ ᱧᱮᱯᱮᱞᱟ ᱦᱟᱸᱜ᱾ ᱱᱚᱜᱼᱚᱭ ᱟᱨ ᱢᱤᱫ ᱴᱷᱮᱱᱤᱧ ᱥᱮᱴᱮᱨᱮᱱᱟ᱾ ᱱᱩᱭᱟᱜ ᱫᱚ ᱞᱟᱹᱭ ᱛᱟᱢ ᱛᱚ ᱧᱩᱛᱩᱢ ᱢᱟ᱾ ᱦᱮᱸ? ᱤᱧᱟᱹᱜ ᱧᱩᱛᱩᱢ? ᱤᱧᱟᱹᱜ ᱫᱚᱯᱮ ᱵᱟᱲᱟᱭ ᱜᱮ ᱫᱚ᱾ ᱟᱫᱚ ᱮᱱᱛᱮ ᱨᱮᱦᱚᱸ ᱚᱠᱚᱭ ᱤᱧ ᱱᱚᱣᱟ ᱡᱟᱦᱟᱸᱭ ᱦᱟᱸᱜ ᱥᱟᱵᱥᱠᱨᱟᱭᱵᱟᱨ ᱩᱱᱠᱩ ᱦᱚᱸ ᱵᱟᱠᱚ ᱵᱟᱲᱟᱭᱟ ᱥᱮ᱾ ᱦᱮᱸ? ᱩᱱᱠᱩ ᱱᱟᱠᱚ ᱵᱟᱲᱟᱭᱟ, ᱛᱟᱭᱚᱢ ᱛᱮ ᱱᱟᱜ ᱠᱚ ᱵᱟᱲᱟᱭᱟ᱾ ᱮᱱᱛᱮ ᱨᱮᱦᱚᱸ ᱵᱟᱝ, ᱤᱧ ᱞᱟᱹᱭᱟᱹᱧ ᱢᱮ᱾ ᱟᱢ ᱜᱮ ᱞᱟᱹᱭ ᱟᱠᱚ ᱢᱟ ᱛᱚ᱾ ᱟᱪᱪᱷᱟ, ᱱᱩᱭᱟᱜ ᱧᱩᱛᱩᱢ ᱫᱚ ᱤᱧ ᱜᱤᱧ ᱞᱟᱹᱭᱮᱜᱼᱟ, ᱟᱡ ᱢᱟ ᱵᱟᱭ ᱞᱟᱹᱭᱟ, ᱡᱮᱦᱮᱛᱩ ᱫᱟᱢ ᱧᱚᱜ ᱠᱟᱱᱟᱭ᱾ ᱫᱟᱢ ᱜᱚᱫ ᱟᱠᱟᱱᱟ᱾ ᱵᱟᱠᱚ ᱟᱹᱠᱷᱨᱤᱧᱟ ᱤᱧ ᱫᱚ᱾ ᱴᱷᱤᱠ ᱜᱮᱭᱟ, ᱧᱩᱛᱩᱢ ᱛᱟᱭ ᱦᱩᱭᱩᱜ ᱠᱟᱱᱟ ᱡᱚᱱ, ᱴᱟᱭᱴᱮᱞ ᱛᱟᱠᱚ ᱢᱟᱨᱰᱤ᱾ ᱟᱨ ᱪᱮᱫ ᱞᱮᱠᱟ ᱟᱢ ᱛᱮᱦᱮᱧ ᱫᱚ ᱦᱟᱸᱜ ᱚᱠᱟ ᱞᱮᱠᱟ ᱨᱳᱞᱮᱢ ᱧᱟᱢ ᱟᱠᱟᱫ? ᱨᱳᱞ ᱵᱟ? ᱦᱮᱸ᱾ ᱨᱳᱞ ᱫᱚ ᱱᱟᱜ ᱤᱧ ᱧᱟᱢ ᱟᱠᱟᱫ ᱛᱮᱦᱮᱧ ᱫᱚ ᱪᱮᱫ ᱪᱚ ᱱᱟᱜ ᱦᱟᱲᱟᱢ᱾ ᱦᱟᱲᱟᱢ ᱵᱟ? ᱦᱳᱭ, ᱴᱚᱞᱟ ᱨᱮᱱ ᱦᱟᱲᱟᱢ᱾ ᱟᱪᱪᱷᱟ, ᱩᱱᱟᱹᱜ ᱠᱮᱴᱮᱡ ᱢᱮᱴᱮᱡ ᱰᱟᱺᱜᱩᱣᱟᱹ ᱠᱚᱲᱟ ᱦᱟᱲᱟᱢ ᱠᱚ ᱨᱳᱞ ᱦᱚᱪᱚᱭᱮᱫ ᱢᱮᱭᱟ᱾ ᱦᱟᱲᱟᱢᱤᱧ ᱞᱟᱹᱭᱮᱫ ᱠᱟᱱᱟ ᱪᱮᱫ ᱪᱚ᱾ ᱟᱪᱪᱷᱟ, ᱴᱷᱤᱠ ᱜᱮᱭᱟ, ᱦᱟᱲᱟᱢ ᱦᱚᱸ ᱡᱮᱦᱮᱛᱩ ᱮᱠᱴᱚᱨ ᱢᱟᱱᱮ ᱡᱟᱦᱟᱱᱤᱡ ᱜᱮ ᱨᱳᱞ ᱫᱚᱨᱠᱟᱨ᱾ ᱮᱠᱴᱚᱨ ᱢᱟᱱᱮ ᱫᱚ ᱮᱠᱴᱚᱨ ᱜᱮ᱾ ᱦᱟᱲᱟᱢ ᱢᱮᱱ ᱟᱨ ᱵᱟᱝ ᱤᱭᱟᱹᱭᱮᱱ᱾ ᱰᱟᱺᱜᱩᱣᱟᱹᱭᱮᱱ᱾ ᱰᱟᱺᱜᱩᱣᱟᱹᱭᱮᱱ᱾ ᱴᱷᱤᱠ᱾ ᱛᱚᱵᱮ ᱠᱚᱪᱮ ᱯᱤᱭᱳ ᱥᱟᱛ ᱨᱮ ᱛᱟᱦᱮᱱ ᱯᱮ᱾ ᱧᱟᱢ ᱠᱷᱟᱱ ᱯᱮ ᱱᱟᱦᱟᱜ᱾ ᱟᱹᱰᱤ ᱵᱮᱥ ᱠᱚᱢᱮᱰᱤ ᱠᱚ ᱥᱩᱴᱤᱝᱟ᱾ ᱠᱷᱩᱫᱱᱤ ᱵᱩᱰᱷᱤ ᱢᱟ ᱤᱱᱟᱹᱜ ᱪᱮᱦᱨᱟ ᱥᱟᱡᱟᱣ ᱠᱟᱱᱟ, ᱧᱮᱞ ᱠᱮᱫᱮᱭᱟ ᱯᱮ᱾ ᱟᱨ ᱩᱱᱤ ᱠᱩᱲᱤ ᱟᱵᱚ ᱰᱩᱢᱠᱟᱹ ᱨᱤᱱᱤᱡ ᱦᱮᱡ ᱟᱠᱟᱱᱟ᱾ ᱟᱨ ᱱᱩᱠᱤᱱ ᱥᱩᱠᱞᱟᱞ ᱫᱟ ᱟᱨ ᱡᱚᱱ ᱱᱟᱦᱟᱜ ᱠᱤᱱ ᱪᱷᱩᱴᱟᱹᱣ ᱟᱠᱟᱱᱟ᱾ ᱛᱤᱱᱟᱹᱜ ᱟᱹᱰᱤ ᱱᱟᱯᱟᱭ ᱥᱩᱴᱤᱝ ᱪᱟᱹᱞᱩ ᱟᱠᱟᱱᱟ᱾ ᱟᱨ ᱴᱷᱤᱠ ᱜᱮᱭᱟ, ᱛᱟᱺᱜᱤ ᱨᱮ ᱛᱟᱦᱮᱱ ᱯᱮ, ᱧᱮᱞ ᱛᱟᱵᱚᱱ ᱯᱮ᱾ ᱴᱷᱤᱠ ᱜᱮᱭᱟ, ᱱᱤᱛᱚᱜ ᱱᱚᱜᱼᱚᱭ ᱥᱮᱴᱮᱨ ᱠᱮᱫ ᱯᱮ ᱟᱨ ᱢᱤᱫᱴᱮᱱ ᱮᱠᱴᱚᱨ ᱴᱷᱮᱱ᱾ ᱱᱩᱭ ᱜᱤᱧ ᱠᱩᱞᱤᱭᱮᱭᱟ ᱟᱡᱟᱜ ᱧᱩᱛᱩᱢ᱾ ᱧᱮᱞ ᱟᱠᱟᱫᱮ ᱜᱮᱭᱟ ᱯᱮ? ᱤᱧ ᱫᱚ ᱵᱟᱹᱧ ᱞᱟᱹᱭ ᱛᱤᱧᱟᱹ ᱧᱩᱛᱩᱢ, ᱵᱟᱝ᱾ ᱵᱟᱝ, ᱵᱟᱭ ᱞᱟᱹᱭᱟ᱾ ᱦᱳᱭ, ᱤᱧᱤᱧ ᱞᱟᱹᱭᱟ ᱥᱩᱠᱞᱟᱞ ᱦᱟᱸᱥᱫᱟ᱾ ᱦᱟᱸᱥᱫᱟ ᱛᱟᱯᱮ ᱴᱟᱭᱴᱮᱞ ᱫᱚ᱾ ᱟᱨ ᱱᱚᱝᱠᱟ ᱠᱚᱥᱴᱩᱢ ᱦᱟᱸᱜ ᱪᱮᱫ ᱠᱟᱢ ᱨᱳᱞ ᱟᱠᱟᱫ ᱪᱤᱞᱤ? ᱞᱟᱹᱭ ᱢᱮ ᱚᱱᱟ ᱠᱟᱹᱴᱤᱡ᱾ ᱪᱮᱫ ᱤᱧ ᱨᱳᱞ ᱟᱠᱟᱫᱼᱟ? ᱦᱳᱭ᱾ ᱤᱧ ᱫᱩᱧ ᱨᱳᱞ ᱟᱠᱟᱫᱼᱟ ᱱᱚᱣᱟ ᱨᱮᱫᱚ ᱢᱤᱫᱴᱟᱝ ᱵᱟᱹᱦᱩᱣᱟᱱ ᱠᱚᱲᱟ᱾ ᱵᱟᱹᱦᱩᱣᱟᱱ ᱠᱚᱲᱟ ᱵᱟᱝ? ᱦᱳᱭ᱾ ᱟᱨ ᱥᱤᱪᱩᱭᱮᱥᱚᱱ ᱫᱚ ᱢᱟᱱᱮ ᱚᱠᱟ ᱞᱮᱠᱟ ᱦᱟᱸᱜ? ᱥᱤᱪᱩᱭᱮᱥᱚᱱ ᱫᱚ ᱤᱧ ᱵᱟᱹᱦᱩ᱾ ᱦᱮᱸ᱾ ᱞᱟᱹᱭ ᱫᱚ ᱵᱟᱝ ᱜᱟᱱᱚᱜ ᱠᱟᱱᱟ ᱤᱱᱟᱹᱜ ᱫᱚ, ᱥᱴᱳᱨᱤ ᱫᱚ᱾ ᱵᱩᱡᱷᱟᱹᱣ, ᱟᱢ ᱵᱟᱹᱦᱩ ᱥᱟᱞᱟᱜ ᱦᱟᱸᱜ ᱮᱢ ᱨᱳᱞᱟ, ᱡᱟᱦᱳ, ᱡᱟᱦᱟᱸ ᱠᱟᱱ ᱜᱮ᱾ ᱦᱳᱭ, ᱢᱟᱱᱮ ᱟᱹᱞᱤᱧ ᱱᱟᱦᱟᱜ ᱞᱤᱧ ᱱᱮᱭᱟᱣ ᱠᱟᱱᱟ, ᱚᱱᱟᱜᱮ ᱵᱤᱪᱟᱹᱨ ᱦᱩᱭᱩᱜᱼᱟ᱾ ᱵᱤᱪᱟᱹᱨ ᱦᱩᱭᱩᱜᱼᱟ, ᱵᱟᱥ᱾ ᱦᱳᱭ᱾ ᱚᱠᱟ ᱪᱮᱱᱮᱞ ᱨᱮ, ᱚᱱᱟ ᱠᱟᱹᱴᱤᱡ ᱞᱟᱹᱭ ᱧᱚᱜ, ᱚᱠᱟ ᱪᱮᱱᱮᱞ ᱨᱮᱯᱮ ᱟᱯᱞᱳᱰ ᱞᱟᱹᱜᱤᱫ? ᱚ, ᱱᱚᱣᱟ ᱵᱟᱝ, ᱱᱚᱣᱟ ᱫᱚ ᱱᱟᱦᱟᱜ ᱠᱚᱪᱮᱯᱤᱭᱚ ᱯᱨᱚᱰᱟᱠᱥᱚᱱ ᱨᱮ ᱱᱟᱦᱟᱜ ᱟᱲᱟᱜ ᱦᱩᱭᱩᱜᱼᱟ᱾ ᱟᱲᱟᱜ ᱦᱩᱭᱩᱜᱼᱟ᱾ ᱴᱷᱤᱠ ᱜᱮᱭᱟ, ᱢᱟ ᱛᱟᱺᱜᱤ ᱨᱮ ᱚᱠᱚᱭ ᱠᱚ ᱢᱮᱱᱟᱜ ᱯᱮᱭᱟ ᱱᱚᱣᱟ ᱞᱟᱭᱤᱱ ᱨᱮ, ᱡᱟᱦᱟᱸᱭ ᱦᱟᱸᱜ ᱯᱮ ᱧᱮᱞᱮᱫᱼᱟ ᱠᱚᱪᱮᱯᱤᱭᱚ ᱥᱟᱨᱪ ᱠᱟᱛᱮ ᱠᱟᱹᱴᱤᱡ ᱧᱮᱞ ᱧᱚᱜ ᱯᱮ, ᱱᱚᱣᱟ ᱟᱹᱰᱤ ᱢᱚᱡᱽ ᱦᱟᱸᱜ ᱞᱮ ᱥᱩᱴᱤᱝ ᱠᱟᱜᱼᱟ᱾ ᱟᱨᱟᱢᱵᱚ ᱠᱟᱜ ᱜᱮᱞᱮ, ᱪᱷᱩᱴᱟᱹᱣ ᱠᱟᱱᱟ ᱜᱮᱞᱮ᱾ ᱫᱤᱫᱤ! ᱫᱤᱫᱤ! ᱮ ᱱᱟᱜᱤᱭᱳ, ᱟᱢ ᱢᱟ ᱩᱱ ᱫᱤᱱ ᱠᱷᱚᱱᱤᱧ ᱢᱟᱱᱟ ᱢᱮᱭᱟ ᱭᱳ, ᱤᱧᱟᱹᱜ ᱠᱟᱛᱷᱟ ᱢᱟ ᱵᱟᱢ ᱟᱸᱡᱚᱢᱟ, ᱱᱩᱭ ᱦᱟᱲᱟᱢ ᱦᱚᱲᱟᱜ ᱠᱟᱛᱷᱟ ᱢᱟ ᱵᱟᱢ ᱟᱸᱡᱚᱢᱟ᱾ ᱤᱧ ᱫᱚ ᱫᱤᱫᱤ, ᱵᱮᱥ ᱵᱤᱱ᱾ ᱭᱳ᱾ ᱵᱮᱥ ᱵᱤᱱ᱾ ᱚᱠᱟᱨᱮ ᱱᱟᱜᱤᱧ ᱠᱟᱱᱟᱭ? ᱩᱱᱤ ᱫᱚ ᱴᱷᱮᱞᱟᱣ ᱜᱚᱫ ᱠᱟᱫᱮ, ᱵᱟᱲᱟᱭ ᱠᱮᱜᱼᱟᱢ᱾ ᱪᱚᱞᱚ, ᱨᱮᱰᱤ, ᱯᱚᱡᱤᱥᱚᱱ, ᱮᱠᱥᱚᱱ᱾ ᱱᱟᱜᱤ, ᱱᱟᱜᱤ, ᱦᱳᱭ, ᱱᱟᱜᱤ᱾ ᱫᱤᱫᱤ, ᱫᱤᱫᱤ, ᱵᱟᱵᱟ᱾ ᱟᱭᱳ, ᱤᱧᱟᱹᱜ ᱠᱟᱛᱷᱟ ᱢᱟ ᱵᱟᱢ ᱟᱸᱡᱚᱢᱟ, ᱱᱩᱭ ᱦᱟᱲᱟᱢ ᱦᱚᱲᱟᱜ ᱠᱟᱛᱷᱟ ᱢᱟ ᱟᱸᱡᱚᱢ ᱜᱮ ᱵᱟᱢ ᱟᱸᱡᱚᱢᱟ, ᱧᱩ ᱜᱮ ᱠᱚᱢ ᱦᱚᱸ ᱵᱟᱢ ᱠᱚᱢᱟ᱾ ᱤᱧ ᱫᱚ, ᱤᱱᱠᱟᱹ ᱞᱮᱠᱟ ᱱᱟᱜᱤ ᱫᱚᱧ ᱵᱟᱝ ᱠᱟᱱᱟ᱾ ᱵᱤᱥ ᱵᱤᱱ ᱠᱟᱹᱢᱤ ᱱᱟᱜᱤᱱ ᱠᱟᱹᱱᱟᱹᱧ᱾ ᱵᱤᱴᱤ, ᱵᱤᱴᱤ᱾ ᱫᱤᱫᱤ᱾ ᱫᱤᱫᱤ᱾ ᱧᱮᱞ ᱠᱮᱫᱮ ᱛᱟᱞᱮ ᱯᱮ ᱰᱟᱭᱨᱮᱠᱴᱚᱨ, ᱛᱤᱱᱟᱹᱜ ᱡᱳᱨᱥᱳᱨ ᱨᱮ ᱨᱤᱦᱟᱨᱥᱮᱞ ᱞᱮ ᱞᱟᱹᱭᱟᱠᱚ ᱠᱟᱱᱟ, ᱡᱮᱦᱳ ᱟᱹᱰᱤ ᱡᱳᱨ ᱠᱚ ᱪᱷᱩᱴᱟᱹᱣ ᱠᱟᱱᱟ᱾ ᱱᱚᱣᱟ ᱫᱚ ᱟᱹᱰᱤ ᱠᱚᱲᱟ ᱯᱮᱛᱷᱮᱴᱤᱠ ᱤᱭᱟᱹ ᱠᱟᱱᱟ, ᱢᱟᱱᱮ ᱠᱮᱱᱥᱟᱨ ᱵᱤᱥᱚᱭ ᱛᱮᱞᱮ ᱤᱭᱟᱹ ᱠᱟᱜᱼᱟ, ᱯᱩᱸᱜᱤ ᱯᱟᱹᱣᱨᱟᱹ ᱧᱩ ᱟᱛᱮ ᱪᱮᱫ ᱞᱮᱠᱟ ᱠᱚ ᱤᱭᱟᱹᱜᱼᱟ, ᱚᱱᱟ ᱵᱤᱥᱚᱭ ᱛᱮᱞᱮ ᱠᱚᱨᱟᱣ ᱠᱟᱜᱼᱟ᱾ ᱟᱯᱮ ᱱᱚᱣᱟ ᱧᱮᱞ ᱫᱚ, ᱡᱟᱦᱟᱱᱟᱜ ᱧᱮᱞ ᱫᱚᱯᱮ ᱦᱤᱲᱤᱧᱟ, ᱱᱚᱣᱟ ᱧᱮᱞ ᱫᱚ ᱟᱞᱚᱯᱮ ᱦᱤᱲᱤᱧᱟ᱾ ᱱᱚᱣᱟ ᱠᱚᱢᱮᱰᱤ ᱫᱚ ᱥᱚᱨᱴ ᱯᱷᱤᱞᱢ ᱠᱟᱱᱟ, ᱱᱚᱣᱟ ᱠᱚᱪᱮᱯᱤᱭᱚ ᱨᱮᱜᱮ ᱦᱟᱸᱜ ᱞᱮ ᱟᱲᱟᱜᱟ᱾ ᱵᱟᱥ, ᱟᱨ 3-4 ᱫᱤᱱ ᱠᱷᱟᱱ ᱜᱮ ᱦᱟᱸᱜ ᱟᱲᱟᱜ ᱪᱟᱹᱞᱩᱜᱼᱟ, ᱜᱟᱯᱟ ᱠᱷᱚᱱ ᱜᱮ ᱮᱰᱤᱴᱤᱝ ᱞᱮ ᱟᱨᱟᱢᱵᱚᱭᱟ᱾ ᱰᱟᱭᱨᱮᱠᱴᱚᱨ ᱟᱹᱰᱤ ᱵᱮᱥ ᱤᱧ ᱠᱩᱥᱤᱭᱟᱜ ᱛᱟᱭᱟ, ᱟᱡᱟᱜ ᱮᱠᱥᱚᱱ ᱟᱛᱮ ᱞᱟᱹᱭᱟᱫ ᱠᱚᱣᱟ ᱡᱮ ᱚᱱᱟᱜᱮ ᱫᱮᱠᱷᱟᱣᱟᱫ ᱯᱮᱭᱟ᱾ ᱢᱟ ᱛᱚᱵᱮ ᱤᱱᱠᱟᱹ ᱜᱮ, ᱡᱚᱦᱟᱨ᱾